ᱵᱩᱨᱩ ᱡᱟᱦᱮᱨ ᱨᱮᱱᱟᱜ ᱯᱩᱱᱟᱜ ᱦᱟᱹᱴᱤᱧ᱾ ᱱᱚᱛᱮ ᱵᱨᱚᱦᱢᱟᱯᱩᱛᱨᱚ ᱱᱟᱹᱭ ᱵᱷᱤᱲ ᱨᱮ ᱠᱩᱸᱵᱟᱹ ᱠᱩᱲᱭᱟᱹ ᱨᱮ ᱢᱮᱱᱟᱜ ᱦᱚᱲ ᱠᱚ ᱛᱟᱞᱟᱨᱮ ᱡᱟᱦᱮᱨ ᱧᱤᱫᱟᱹ ᱪᱟᱸᱫᱚ ᱠᱚᱭᱚᱜ ᱠᱟᱛᱮ ᱵᱩᱨᱩ ᱩᱭᱦᱟᱹᱨ ᱫᱤᱥᱟᱹᱭᱮ ᱞᱟᱹᱜᱤᱫ ᱮ ᱨᱤᱠᱟᱹᱭᱟ᱾ ᱢᱮᱱᱠᱷᱟᱱ ᱦᱤᱸᱥᱟᱹᱞᱤᱭᱟᱹ ᱥᱩᱭᱟᱹ ᱥᱤᱸᱰᱟᱹᱝ ᱠᱚᱜᱮ ᱢᱮᱫ ᱨᱮᱠᱚ ᱡᱷᱟᱞᱠᱟᱣᱟᱭᱟ᱾ ᱤᱱᱟᱹᱛᱮ ᱡᱤᱣᱤ ᱢᱚᱰᱚᱜ ᱢᱚᱰᱚᱜ ᱞᱚᱜ ᱛᱟᱭᱟ ᱟᱨ ᱦᱤᱰᱤᱨ ᱦᱤᱰᱤᱨ ᱢᱮᱫ ᱫᱟᱜ ᱞᱤᱸᱡᱤ ᱡᱚᱨᱚ ᱛᱮᱜᱮ ᱡᱟᱹᱯᱤᱫ ᱜᱚᱫᱟᱭ᱾ ᱵᱩᱨᱩ ᱰᱮᱨᱟ ᱠᱷᱚᱱᱟᱜ ᱪᱟᱸᱫᱚ ᱠᱚᱭᱚᱜ ᱠᱟᱛᱮ ᱡᱟᱦᱮᱨᱮ ᱩᱭᱦᱟᱹᱨᱮ ᱜᱮᱭᱟ᱾ ᱢᱮᱱᱠᱷᱟᱱ ᱞᱚᱞᱚ ᱦᱟᱛᱟᱝ ᱠᱚᱣᱟᱜ ᱞᱚᱞᱚ ᱛᱮ ᱩᱭᱦᱟᱹᱨ ᱨᱮᱱᱟᱜ ᱚᱠᱛᱚ ᱜᱮ ᱵᱟᱭ ᱧᱟᱢ ᱮᱫᱟ᱾ ᱡᱟᱹᱯᱤᱫ ᱦᱚᱸ ᱵᱟᱹᱱᱩᱜ ᱛᱟᱭᱟ, ᱚᱴᱟᱝ ᱟᱠᱟᱱᱟ᱾ ᱱᱚᱝᱠᱟ ᱜᱮ ᱫᱤᱱ ᱫᱤᱱ ᱛᱮ ᱫᱷᱟᱹᱨᱛᱤ ᱟᱹᱪᱩᱨ ᱵᱤᱦᱩᱨ ᱛᱮ ᱡᱟᱨᱜᱮ ᱡᱟᱹᱯᱩᱫ ᱫᱤᱱ ᱥᱮᱴᱮᱨᱮᱱᱟ᱾ ᱥᱟᱶᱛᱮ ᱥᱟᱱᱟᱢ ᱱᱟᱹᱭ ᱞᱮᱠᱟᱜᱮ ᱵᱨᱚᱦᱢᱟᱯᱩᱛᱨᱚ ᱱᱟᱹᱭ ᱨᱮᱦᱚᱸ ᱫᱟᱜ ᱥᱟᱨᱥᱟᱣ ᱥᱟᱶᱜᱮ ᱤᱫᱤᱭᱮᱱᱟ᱾ ᱱᱟᱹᱭ ᱵᱷᱤᱲ ᱨᱮ ᱵᱟᱥᱟ ᱟᱠᱟᱱ ᱥᱟᱱᱛᱟᱲ ᱵᱟᱠᱚ ᱵᱩᱡᱟᱱᱟ ᱡᱮ ᱟᱠᱚᱣᱟᱜ ᱪᱮᱫ ᱦᱟᱞᱚᱛ ᱦᱩᱭ ᱫᱟᱲᱮᱭᱟᱜᱼᱟ ᱢᱮᱱᱛᱮ᱾ ᱢᱤᱫ ᱚᱠᱛᱚ ᱡᱟᱦᱮᱨ ᱥᱟᱶᱛᱮ ᱥᱟᱱᱟᱢ ᱥᱟᱱᱛᱟᱲ ᱡᱚᱠᱷᱚᱱ ᱫᱷᱟᱹᱨᱛᱤ ᱨᱮ ᱵᱟᱧᱪᱟᱣ ᱛᱟᱦᱮᱱ ᱨᱮᱱᱟᱜ ᱟᱸᱥ ᱫᱚᱦᱚ ᱠᱟᱛᱮ ᱥᱟᱱᱟᱢ ᱫᱩᱠ ᱦᱟᱞᱚᱛ, ᱞᱟᱸᱜᱟ ᱦᱟᱨᱠᱮᱛ ᱦᱤᱲᱤᱧ ᱠᱟᱛᱮ ᱜᱚᱡ ᱡᱟᱹᱯᱤᱫ ᱠᱚ ᱡᱟᱹᱯᱤᱫ ᱞᱮᱫᱟ, ᱴᱷᱤᱠ ᱩᱱ ᱚᱠᱛᱚ ᱦᱤᱸᱥᱟᱹᱞᱤᱭᱟᱹ ᱥᱩᱭᱟᱹ ᱥᱤᱸᱰᱟᱹᱝ ᱞᱮᱠᱟ ᱠᱟᱲᱟᱝ ᱧᱩᱛᱟᱹᱛ ᱨᱮ ᱵᱟᱱ ᱫᱟᱜ ᱠᱷᱟᱫᱽ ᱠᱷᱟᱫᱟᱣ ᱦᱮᱡ ᱮᱱᱛᱮ ᱥᱟᱱᱟᱢ ᱦᱚᱲ ᱜᱮ ᱢᱩᱡ ᱞᱮᱠᱟ ᱵᱚᱦᱮᱞ ᱤᱫᱤ ᱠᱮᱫ ᱠᱚᱣᱟ᱾ ᱠᱟᱹᱴᱤᱡ ᱦᱚᱸ ᱵᱟᱭ ᱫᱟᱭᱟ ᱞᱮᱱᱟ᱾ ᱩᱱᱤ ᱵᱟᱱ ᱫᱟᱜ ᱠᱟᱲᱟᱝ ᱧᱩᱛᱟᱹᱛ ᱨᱮ ᱵᱚᱦᱮᱞ ᱟᱠᱟᱱ ᱦᱚᱲ ᱵᱚᱠ ᱵᱚᱠ ᱩᱫ ᱠᱮᱫ ᱠᱚᱣᱟᱭ ᱩᱱᱤ ᱚᱜᱚᱢ ᱫᱚᱨᱭᱟ᱾ ᱚᱜᱚᱢ ᱫᱚᱨᱭᱟ ᱨᱮ ᱮᱥᱟ ᱠᱚ ᱵᱚᱦᱮᱞ ᱮᱱᱟ ᱡᱮ ᱚᱠᱚᱭ ᱦᱚᱸ ᱚᱠᱚᱭ ᱥᱟᱶ ᱥᱟᱹᱜᱟᱹᱭ ᱵᱟᱝ ᱛᱟᱦᱮᱸ ᱞᱮᱱ ᱛᱟᱠᱚᱣᱟ᱾ ᱥᱟᱹᱜᱟᱹᱭ ᱡᱟᱭᱡᱩᱜᱽ ᱞᱮᱠᱟ ᱛᱚᱯᱟᱜ ᱮᱱᱟ᱾ ᱦᱟᱦᱟᱲᱟᱜ ᱜᱷᱚᱴᱚᱱ, ᱵᱟᱝ ᱫᱚ ᱪᱟᱸᱫᱚ ᱫᱟᱭᱟ, ᱵᱟᱝ ᱫᱚ ᱥᱟᱨᱡᱚᱢ ᱫᱟᱭᱟ, ᱡᱟᱦᱮᱨ ᱫᱚ ᱢᱤᱫᱴᱟᱝ ᱥᱟᱹᱨᱤ ᱥᱟᱨᱡᱚᱢ ᱫᱟᱨᱮ ᱨᱮ ᱟᱹᱛᱩ ᱟᱹᱛᱩ ᱛᱮ ᱰᱷᱟᱝ ᱞᱮᱱᱟ᱾ ᱡᱟᱦᱟᱸ ᱞᱮᱠᱟᱛᱮ ᱥᱟᱹᱨᱤ ᱥᱟᱨᱡᱚᱢ ᱫᱟᱨᱮ ᱨᱮ ᱡᱟᱦᱮᱨ ᱨᱟᱪᱟᱜ ᱠᱟᱛᱮ ᱛᱟᱦᱮᱸ ᱟᱸᱜᱟ ᱞᱮᱱᱟ᱾ ᱵᱨᱚᱦᱢᱟᱯᱩᱛᱨᱚ ᱱᱟᱹᱭ ᱨᱮ ᱢᱟᱹᱱᱢᱤ ᱠᱚ ᱵᱚᱦᱮᱞ ᱟᱠᱟᱱ ᱠᱟᱛᱷᱟ ᱟᱸᱡᱚᱢ ᱠᱟᱛᱮ ᱵᱩᱨᱩ ᱥᱟᱶᱛᱮ ᱟᱠᱚᱨᱮᱱ ᱥᱤᱯᱟᱹᱦᱤ ᱯᱷᱟᱹᱫ ᱵᱚᱦᱮᱞ ᱟᱠᱟᱱ ᱢᱟᱹᱱᱢᱤ ᱫᱩᱜ ᱫᱟᱨᱟᱢ ᱞᱟᱹᱜᱤᱫ ᱛᱮ ᱡᱚᱛᱷᱟᱛ ᱴᱷᱟᱶ ᱨᱮᱠᱚ ᱥᱮᱴᱮᱨᱮᱱᱟ᱾ ᱢᱮᱱᱠᱷᱟᱱ ᱡᱟᱦᱮᱨ ᱵᱮᱜᱚᱨ ᱡᱮᱣᱮᱫ ᱫᱚ ᱚᱠᱚᱭ ᱦᱚᱸ ᱵᱟᱠᱚ ᱧᱟᱢ ᱞᱮᱫ ᱠᱚᱣᱟ᱾ ᱵᱩᱨᱩ ᱢᱤᱫ ᱵᱟᱨ ᱦᱚᱲ ᱜᱟᱛᱮ ᱟᱛᱮᱫ ᱞᱟᱹᱣᱠᱟᱹ ᱛᱮ ᱪᱟᱞᱟᱣ ᱠᱟᱛᱮᱫ ᱥᱟᱹᱨᱤ ᱥᱟᱨᱡᱚᱢ ᱨᱮ ᱫᱟᱨᱮ ᱨᱮ ᱰᱷᱟᱝ ᱟᱠᱟᱱ ᱡᱟᱦᱮᱨᱮ ᱟᱹᱜᱩ ᱠᱮᱫᱮᱭᱟ᱾ ᱥᱟᱨᱟ ᱧᱤᱫᱟᱹ ᱫᱟᱜ ᱨᱮ ᱞᱚᱦᱚᱫ ᱟᱨ ᱜᱚ ᱵᱟᱵᱟ ᱥᱟᱶᱛᱮ ᱥᱟᱱᱟᱢ ᱟᱹᱛᱩ ᱦᱚᱲ ᱡᱟᱭᱡᱩᱜᱽ ᱞᱮᱠᱟ ᱟᱫ ᱠᱮᱫ ᱠᱚ ᱠᱷᱟᱹᱛᱤᱨ ᱢᱚᱪᱟ ᱠᱷᱚᱱ ᱨᱚᱲ ᱦᱚᱸ ᱵᱟᱝ ᱚᱰᱚᱠ ᱞᱮᱱ ᱛᱟᱭᱟ᱾ ᱵᱩᱨᱩ ᱜᱮᱸᱫᱟᱜ ᱨᱟᱱ ᱡᱟᱦᱮᱨᱮ ᱮᱢᱟᱫᱮ ᱠᱷᱟᱱ ᱠᱟᱹᱴᱤᱡ ᱮ ᱠᱮᱴᱮᱡ ᱮᱱᱟ ᱟᱨᱮ ᱛᱟᱲᱟᱢ ᱫᱟᱲᱮᱭᱟᱫᱟ᱾ ᱢᱮᱱᱠᱷᱟᱱ ᱡᱟᱦᱮᱨ ᱠᱷᱟᱹᱞᱤ ᱜᱮᱭ ᱨᱟᱜ ᱮᱫᱟ, ᱢᱚᱱᱮ ᱜᱮ ᱵᱟᱝ ᱟᱯᱱᱟᱨᱚᱜ ᱠᱟᱱ ᱛᱟᱭᱟ᱾ ᱵᱩᱨᱩ ᱴᱷᱮᱱ ᱮᱠᱥᱟᱭ ᱦᱟᱹᱲᱩᱵ ᱟᱠᱟᱱ, ᱦᱟᱹᱲᱩᱵ ᱟᱠᱟᱱ᱾ ᱵᱩᱨᱩ ᱴᱷᱮᱱ ᱮᱥᱟᱭ ᱦᱟᱹᱲᱩᱵ ᱟᱠᱟᱱ, ᱦᱟᱹᱲᱩᱵ ᱟᱠᱟᱱ᱾ ᱦᱟᱹᱲᱩᱵ ᱠᱷᱚᱱ ᱪᱷᱟᱰᱟ ᱜᱮ ᱵᱟᱭ ᱪᱷᱟᱰᱟᱜ ᱠᱟᱱᱟ᱾ ᱪᱤᱠᱟᱹᱛᱮᱭ ᱪᱷᱟᱰᱟᱜᱼᱟ? ᱟᱠᱚ ᱪᱮᱛᱟᱱ ᱨᱮ ᱦᱤᱸᱥᱟᱹᱞᱤᱭᱟᱹ ᱥᱩᱭᱟᱹ ᱥᱤᱸᱰᱟᱹᱝᱟᱜ ᱡᱮ ᱱᱟᱦᱟᱪᱟᱨ ᱥᱟᱶᱛᱮ ᱵᱨᱚᱦᱢᱚᱯᱩᱛᱨᱚ ᱱᱟᱹᱭᱟᱜ ᱡᱮ ᱱᱟᱦᱟᱪᱟᱨ, ᱢᱮᱫ ᱮ ᱵᱷᱤᱲᱟᱹᱣ ᱞᱮᱠᱷᱟᱱ ᱜᱮ ᱥᱟᱱᱟᱢ ᱪᱤᱛᱟᱹᱨ ᱡᱷᱟᱞᱠᱟᱣ ᱨᱟᱠᱟᱵ ᱟᱭ ᱠᱟᱱᱟ᱾ ᱵᱩᱨᱩ ᱡᱟᱦᱮᱨᱮ ᱠᱩᱞᱤ ᱠᱮᱫᱮᱭᱟ, "ᱡᱟᱦᱮᱨ, ᱪᱤᱠᱟᱹᱛᱮ ᱱᱚᱝᱠᱟ ᱦᱩᱭᱮᱱᱟ? ᱟᱯᱮ ᱫᱚ ᱵᱟᱯᱮ ᱵᱩᱡᱽ ᱫᱟᱲᱮᱭᱟᱫ ᱛᱮ?" ᱡᱟᱦᱮᱨ ᱚᱱᱟ ᱪᱮᱦᱮᱞ ᱪᱮᱦᱮᱞ ᱱᱟᱹᱭ ᱥᱮᱫ ᱠᱟᱹᱴᱩᱵ ᱩᱫᱩᱜ ᱠᱮᱫ ᱛᱮ ᱟᱪᱠᱟ ᱜᱮ ᱵᱩᱨᱩ ᱴᱷᱮᱱᱮ ᱦᱟᱹᱲᱩᱵ ᱨᱩᱣᱟᱹᱲ ᱮᱱᱟ᱾ ᱵᱩᱨᱩ ᱡᱟᱦᱮᱨᱟᱜ ᱠᱟᱛᱷᱟ ᱞᱟᱹᱭ ᱟᱫᱮ ᱛᱮ ᱟᱫᱚ ᱪᱮᱫ ᱦᱚᱸ ᱵᱩᱨᱩ ᱡᱟᱦᱮᱨᱮ ᱢᱮᱛᱟᱫᱮᱭᱟ, "ᱟᱫᱚ ᱪᱮᱫ ᱦᱚᱸ ᱵᱚᱛᱚᱨ ᱵᱟᱹᱱᱩᱜᱼᱟ᱾" ᱥᱟᱶᱛᱮ ᱛᱷᱩᱢ ᱟᱫᱮᱭᱟ᱾ ᱤᱧ ᱛᱚ ᱢᱤᱱᱟᱹᱧᱟ ᱡᱟᱦᱮᱨ᱾ ᱤᱧ ᱛᱟᱦᱮᱱ ᱛᱩᱞᱩᱡ ᱟᱢ ᱫᱚ ᱚᱠᱚᱭ ᱦᱚᱸ ᱵᱟᱝ ᱠᱚ ᱪᱤᱠᱟᱹ ᱫᱟᱲᱮᱭᱟᱢᱟ᱾ ᱤᱧ ᱫᱚ ᱡᱟᱦᱮᱨ ᱵᱟᱧᱪᱟᱣ ᱞᱟᱹᱜᱤᱫ ᱜᱮ ᱡᱟᱦᱮᱨ ᱠᱷᱚᱱ ᱫᱤᱥᱚᱢ ᱠᱷᱚᱱ ᱟᱥᱟᱢ ᱯᱚᱱᱚᱛ ᱛᱤᱧ ᱦᱮᱡ ᱟᱠᱟᱱᱟ᱾ ᱡᱟᱦᱮᱨ ᱵᱩᱨᱩᱭ ᱠᱩᱞᱤ ᱠᱮᱫᱮᱭᱟ, ᱵᱩᱨᱩ ᱫᱟ, ᱜᱚᱜᱚ ᱵᱟᱵᱟ ᱛᱟᱹᱠᱤᱱ ᱫᱚ? ᱵᱩᱨᱩ ᱞᱟᱹᱭ ᱠᱮᱫᱟ, ᱜᱚᱜᱚ ᱵᱟᱵᱟ ᱛᱟᱹᱠᱤᱱ ᱫᱚ ᱟᱵᱚ ᱫᱤᱥᱚᱢ ᱨᱮ᱾ ᱟᱵᱚ ᱥᱟᱱᱛᱟᱲ ᱠᱚᱫᱚ ᱡᱟᱦᱮᱨ ᱠᱷᱚᱸᱰ ᱫᱤᱥᱚᱢ ᱠᱷᱚᱱ ᱵᱟᱨᱦᱮ ᱨᱮ ᱜᱟᱹᱫᱷᱭᱟᱹᱣ ᱥᱟᱺᱦᱤᱡ ᱱᱤᱛ ᱚᱠᱛᱚ ᱮᱠᱟᱞ ᱛᱟᱦᱮᱸ ᱩᱪᱤᱛ ᱵᱟᱝ ᱠᱟᱱᱟ᱾ ᱟᱵᱚ ᱫᱚ ᱱᱤᱛ ᱦᱚᱸ ᱟᱹᱣᱨᱤ ᱵᱚᱱ ᱯᱷᱩᱨᱜᱟᱹᱞᱚᱜᱼᱟ᱾ ᱯᱷᱩᱨᱜᱟᱹᱞᱚᱜ ᱞᱟᱹᱜᱤᱫ ᱛᱮ ᱤᱴᱟᱹᱝ ᱡᱟᱲᱟᱝ ᱥᱟᱱᱛᱟᱲ ᱟᱵᱚ ᱫᱤᱥᱚᱢ, ᱥᱟᱱᱛᱟᱲ ᱫᱤᱥᱚᱢ ᱡᱟᱦᱮᱨ ᱠᱷᱚᱸᱰ ᱫᱤᱥᱚᱢ ᱛᱮ ᱥᱮᱱ ᱨᱩᱣᱟᱹᱲ ᱛᱮᱜᱮ ᱦᱩᱭᱩᱜ ᱛᱟᱵᱚᱱᱟ᱾ ᱵᱟᱝᱠᱷᱟᱱ ᱛᱤᱥ ᱦᱚᱸ ᱯᱷᱩᱨᱜᱟᱹᱞ ᱵᱟᱝ ᱦᱩᱭᱩᱜ ᱛᱟᱵᱚᱱᱟ᱾ ᱡᱟᱦᱮᱨᱮ ᱞᱟᱹᱭ ᱠᱮᱫᱟ, ᱛᱚᱵᱮ ᱛᱤᱥ ᱞᱟᱝ ᱪᱟᱞᱟᱜᱼᱟ ᱟᱵᱚ ᱡᱟᱦᱮᱨ ᱠᱷᱚᱸᱰ ᱫᱤᱥᱚᱢ ᱛᱮ? ᱵᱩᱨᱩ ᱥᱮᱨᱢᱟ ᱥᱮᱫ ᱠᱚᱭᱚᱜ ᱠᱟᱛᱮ ᱢᱮᱱ ᱠᱮᱫᱟ, ᱟᱫᱚ ᱵᱟᱝ ᱵᱤᱞᱚᱢ ᱠᱟᱛᱮ ᱛᱮᱦᱮᱧ ᱜᱮ ᱡᱟᱦᱮᱨ, ᱛᱮᱦᱮᱧ ᱜᱮ ᱪᱚᱞᱚ, ᱥᱟᱹᱛᱚᱜ ᱛᱟᱞᱟᱝ ᱢᱮ, ᱪᱚᱞᱚ ᱞᱟᱝ ᱡᱟᱦᱮᱨ ᱠᱷᱚᱸᱰ ᱟᱵᱚ ᱫᱤᱥᱚᱢ ᱛᱮ᱾ ᱢᱤᱫ ᱴᱷᱮᱱ ᱜᱟᱫᱮᱞ ᱥᱟᱺᱦᱤᱡ ᱛᱟᱦᱮᱸ ᱠᱟᱛᱮ ᱢᱟᱲᱟᱝ ᱡᱤᱣᱤ ᱡᱟᱹᱛᱤ ᱯᱟᱹᱨᱥᱤ ᱫᱷᱚᱨᱚᱢ ᱵᱟᱧᱪᱟᱣ ᱦᱩᱭᱩᱜ ᱛᱟᱵᱚᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾